ᱚᱯᱳᱡᱤᱥᱚᱱ ᱯᱟᱨᱴᱤ ᱠᱳᱨᱳᱱᱟ ᱥᱟᱶ ᱟᱨᱦᱚᱸ ᱟᱭᱢᱟ ᱥᱟᱛᱟᱢ ᱤᱫᱤ ᱠᱟᱛᱮ ᱜᱟᱯᱟᱞᱢᱟᱨᱟᱣ ᱠᱷᱚᱱ ᱠᱚ ᱧᱤᱨ ᱠᱟᱱᱟ᱾ ᱵᱤᱡᱮᱯᱤ ᱮᱢᱯᱤ ᱠᱚ ᱩᱱᱠᱩ ᱮᱥᱮᱫ ᱫᱚᱨᱠᱟᱨ, ᱞᱟᱹᱭ ᱟᱠᱟᱫᱟᱭ ᱯᱤᱮᱢ ᱢᱳᱫᱤ᱾ ᱠᱮᱱᱫᱨᱚ ᱥᱚᱨᱠᱟᱨ ᱞᱮᱠᱟ ᱡᱷᱟᱲᱠᱷᱚᱸᱰ ᱥᱴᱮᱴ ᱨᱮᱱ ᱠᱚᱨᱢᱚᱪᱟᱨᱤ ᱟᱨ ᱯᱮᱱᱥᱚᱱᱟᱨᱥ ᱠᱚᱣᱟᱜ ᱰᱤᱮ ᱵᱟᱹᱲᱛᱤᱜᱼᱟ᱾ ᱦᱚᱞᱟ ᱡᱷᱟᱲᱠᱷᱚᱸᱰ ᱠᱮᱵᱤᱱᱮᱴ ᱫᱩᱯᱲᱩᱵ ᱨᱮ ᱦᱟᱛᱟᱣ ᱟᱠᱟᱱᱟ ᱯᱷᱟᱭᱥᱟᱞᱟ᱾ पहला प्रस्ताव उद्योग विभाग का था, दूसरा प्रस्ताव कृषि, पशुपालन एवं सहकारिता विभाग का है, तीसरा प्रस्ताव गृह, कारा एवं आपदा प्रबंधन विभाग का है, चौथा प्रस्ताव जल संसाधन विभाग से है। ᱫᱩᱢᱠᱟ ᱥᱤᱫᱷᱩ ᱠᱟᱹᱱᱦᱩ ᱪᱚᱠ ᱨᱮ ᱟᱹᱫᱤᱵᱟᱹᱥᱤ ᱡᱩᱣᱟᱹᱱ ᱠᱚ ᱟᱠᱚᱣᱟᱜ ᱱᱟᱜᱟᱢ ᱯᱚᱛᱚᱵ ᱯᱟᱞᱴᱟᱣ ᱠᱟᱛᱮ ᱠᱚ ᱧᱮᱞ ᱠᱮᱫᱟ᱾ ᱥᱟᱶᱛᱮ ᱦᱚᱲ ᱠᱚᱦᱚᱸ ᱚᱱᱟ ᱤᱫᱤ ᱠᱟᱛᱮ ᱵᱩᱴᱟᱹ ᱵᱩᱴᱟᱹ ᱠᱟᱛᱷᱟ ᱠᱚ ᱞᱟᱹᱭᱟᱫ ᱠᱚᱣᱟ᱾ ये जो घटनाएं हैं, बीती हुई घटनाएं हैं, जिनको हम इतिहास के रूप में याद करते हैं, आज के दिन में कल की जो घटना है, जो आने वाले पीढ़ी को एक संदेश देती है, उसको हम भूल जाते हैं या उनको लोगों को हम लोग नहीं बताते हैं। ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱳᱭᱮᱥᱴ ᱵᱮᱝᱜᱚᱞ ᱨᱮ ᱥᱟᱝᱵᱤᱫᱷᱟᱱᱤᱠ ᱚᱫᱷᱤᱠᱟᱨ ᱠᱚ ᱞᱟᱹᱜᱩ ᱦᱚᱪᱚ ᱞᱟᱹᱜᱤᱫ ᱫᱟᱹᱵᱤ ᱦᱚᱸᱠᱚ ᱫᱚᱦᱚ ᱟᱠᱟᱫᱟ᱾ ᱥᱟᱶᱛᱮ ᱥᱚᱢᱟᱡᱽ ᱠᱮᱴᱮᱡ ᱨᱮᱱᱟᱜ ᱠᱟᱛᱷᱟ ᱦᱚᱸᱠᱚ ᱨᱚᱲ ᱟᱠᱟᱫᱟ᱾ ᱫᱤᱥᱚᱢ ᱨᱮ 24 ᱜᱷᱚᱱᱴᱟ ᱢᱩᱫᱽᱨᱮ ᱠᱳᱨᱳᱱᱟ ᱟᱡᱟᱨ ᱛᱮ 42,966 ᱜᱚᱴᱟᱝ ᱦᱚᱲ ᱠᱚ ᱥᱤᱵᱚᱲ ᱦᱚᱪᱚ ᱟᱠᱟᱱᱟ ᱟᱨ ᱜᱚᱡ ᱜᱩᱨ ᱟᱠᱟᱱᱟ ᱠᱚ 641 ᱜᱚᱴᱟᱝ ᱦᱚᱲ᱾ ᱡᱷᱟᱲᱠᱷᱚᱸᱰ ᱯᱚᱱᱚᱛ ᱨᱮᱱᱟᱜ ᱨᱟᱡᱽᱵᱷᱚᱵᱚᱱ ᱥᱟᱢᱟᱝ ᱨᱮ ᱡᱷᱟᱲᱠᱷᱚᱸᱰ ᱨᱮᱱ ᱯᱟᱹᱴᱷᱩᱣᱟᱹ ᱠᱚ ᱟᱠᱚᱣᱟᱜ ᱟᱹᱰᱤ ᱜᱟᱱ ᱫᱟᱹᱵᱤ ᱟᱛᱮ ᱫᱷᱚᱨᱱᱟ ᱨᱮᱠᱚ ᱫᱩᱲᱩᱵ ᱟᱠᱟᱱᱟ᱾ ᱱᱚᱣᱟ ᱵᱟᱨᱮᱛᱮ ᱡᱷᱟᱲᱠᱷᱚᱸᱰ ᱥᱚᱨᱠᱟᱨ ᱱᱤᱛ ᱦᱚᱸ ᱡᱟᱦᱟᱱᱟᱜ ᱠᱟᱰᱮᱨ ᱜᱮ ᱵᱟᱭ ᱦᱟᱛᱟᱣ ᱟᱠᱟᱫᱟ᱾ ᱟᱞᱮ ᱱᱚᱰᱮ ᱞᱮ ᱦᱮᱡ ᱟᱠᱟᱱᱟ 26 ᱛᱟᱹᱨᱤᱠᱷ ᱠᱷᱚᱱ ᱱᱚᱰᱮ ᱵᱷᱩᱠ ᱦᱚᱲᱛᱟᱞ ᱨᱮᱞᱮ ᱫᱩᱲᱩᱵ ᱟᱠᱟᱱᱟ ᱡᱮ ᱥᱮᱥᱚᱱ 2020-21 ᱨᱮᱱᱟᱜ ᱪᱷᱟᱛᱨᱚᱵᱨᱤᱛᱛᱤ ᱤᱠᱟᱞᱟᱱ ᱯᱳᱨᱴᱟᱞ ᱠᱷᱩᱞᱟᱹᱣ ᱢᱟᱠᱚ᱾ ᱪᱮᱫᱟᱜ ᱥᱮ ᱵᱟᱝᱟ ᱟᱵᱚ ᱵᱚᱱ ᱵᱟᱲᱟᱭ ᱜᱮᱭᱟ ᱡᱮ ᱱᱤᱛᱚᱜ ᱦᱟᱹᱨᱤᱡ ᱵᱤᱮᱰ ᱨᱮᱱᱟᱜ ᱮᱰᱢᱤᱥᱚᱱ ᱪᱟᱞᱟᱜ ᱠᱟᱱ ᱜᱮᱭᱟ, ᱢᱮᱱᱠᱷᱟᱱ 10 ᱯᱷᱮᱵᱽᱨᱩᱣᱟᱨᱤ ᱨᱮᱜᱮ ᱤᱠᱟᱞᱟᱱ ᱯᱳᱨᱴᱟᱞ ᱠᱚ ᱵᱚᱱᱫᱚ ᱟᱠᱟᱫᱼᱟ᱾ ᱚᱱᱟ ᱠᱷᱟᱹᱛᱤᱨ ᱟᱹᱰᱤᱜᱟᱱ ᱥᱴᱩᱰᱮᱱᱴ ᱦᱮᱱᱟᱜ ᱠᱚᱣᱟ ᱡᱟᱦᱟᱸᱭ ᱵᱟᱠᱚ ᱯᱮᱨᱮᱡ ᱫᱟᱲᱮ ᱟᱠᱟᱫᱟ᱾ ᱟᱵᱚ ᱵᱚᱱ ᱵᱟᱲᱟᱭ ᱜᱮᱭᱟ ᱠᱤ ᱡᱷᱟᱲᱠᱷᱚᱸᱰ ᱨᱮ ᱛᱤᱱ ᱟᱹᱰᱤ ᱨᱮᱸᱜᱮᱡ ᱨᱮᱸᱜᱮᱡ ᱚᱲᱟᱜ ᱠᱷᱚᱱ ᱜᱤᱫᱽᱨᱟᱹ ᱠᱚ ᱦᱤᱡᱩᱜᱼᱟ᱾ ᱩᱛᱛᱚᱨ ᱯᱨᱚᱫᱮᱥ ᱨᱮ ᱢᱤᱫ ᱛᱤᱸᱜᱩ ᱟᱠᱟᱱ ᱵᱟᱥ ᱨᱮ ᱴᱨᱟᱠ ᱜᱟᱹᱰᱤ ᱛᱟᱹᱠᱤᱡ ᱠᱷᱟᱹᱛᱤᱨ ᱛᱮ 18 ᱜᱚᱴᱟᱝ ᱱᱟᱞᱦᱟ ᱠᱟᱹᱢᱤᱭᱟᱹᱨ ᱦᱚᱲ ᱠᱚ ᱜᱚᱡ ᱜᱩᱨ ᱟᱠᱟᱱᱟ ᱟᱨ 19 ᱜᱚᱴᱟᱝ ᱦᱚᱲ ᱠᱚ ᱜᱷᱟᱹᱞ ᱟᱠᱟᱱᱟ᱾ ᱵᱟᱰᱟᱭ ᱧᱟᱢ ᱟᱠᱟᱱᱟ, ᱵᱤᱦᱟᱨ ᱨᱮᱱ ᱩᱱᱠᱩ ᱱᱟᱞᱦᱟ ᱠᱟᱹᱢᱤᱭᱟᱹᱨ ᱠᱚᱫᱚ ᱦᱚᱨᱤᱭᱟᱱᱟ ᱟᱨ ᱯᱟᱧᱡᱟᱵᱽ ᱠᱷᱚᱱ ᱚᱲᱟᱜ ᱛᱮᱠᱚ ᱨᱩᱣᱟᱹᱲ ᱠᱟᱱ ᱛᱟᱦᱮᱸᱱ᱾ ᱨᱚᱛᱷ ᱭᱟᱛᱨᱟ ᱪᱟᱵᱟᱭᱮᱱ ᱛᱟᱭᱚᱢ ᱯᱩᱨᱤ ᱵᱟᱡᱟᱨ ᱱᱤᱛᱚᱜ ᱦᱩᱞᱟᱹ ᱪᱟᱢᱠᱟᱣ ᱟᱠᱟᱱᱟ᱾ ᱦᱚᱞᱟ ᱧᱤᱫᱟᱹ ᱵᱮᱲᱟ ᱚᱛᱷᱚᱨᱚᱱᱚᱲᱟ ᱨᱮ ᱞᱮᱛᱟᱲ ᱞᱮᱛᱟᱲ ᱠᱤᱪᱷᱩ ᱜᱟᱱ ᱜᱟᱹᱨ ᱢᱩᱦᱤᱢ ᱦᱚᱲ ᱵᱳᱢ ᱠᱚ ᱪᱟᱯᱟᱫ ᱟᱠᱟᱫᱟ᱾ ᱜᱷᱚᱴᱚᱱ ᱡᱟᱜᱟ ᱨᱮ ᱯᱩᱨᱤ ᱥᱚᱫᱚᱨ ᱯᱩᱞᱤᱥ ᱥᱮᱴᱮᱨ ᱠᱟᱛᱮ ᱛᱩᱱᱠᱷᱤ ᱛᱚᱞᱟᱥ ᱠᱚ ᱮᱛᱚᱦᱚᱵ ᱟᱠᱟᱫᱟ᱾ ᱡᱚᱢᱢᱩ ᱠᱟᱥᱢᱤᱨ ᱨᱮ ᱟᱹᱰᱤ ᱟᱸᱴ ᱥᱮᱨᱢᱟ ᱡᱟᱹᱲᱤ ᱠᱷᱟᱹᱛᱤᱨ ᱪᱷᱚ ᱡᱚᱱ ᱠᱚ ᱜᱚᱡ ᱜᱩᱨ ᱟᱠᱟᱱᱟ ᱟᱨ 35 ᱡᱚᱱ ᱦᱚᱲ ᱠᱚ ᱟᱫ ᱟᱠᱟᱱᱟ᱾ NDRF ᱨᱮᱱ ᱴᱤᱢ ᱩᱫᱽᱫᱷᱟᱹᱨ ᱠᱟᱹᱢᱤ ᱨᱮᱠᱚ ᱪᱷᱩᱴᱟᱹᱣ ᱟᱠᱟᱱᱟ᱾